ᱥᱟᱱᱟᱢ ᱠᱚ ᱡᱚᱦᱟᱨ᱾ ᱛᱮᱦᱮᱧ ᱫᱚ ᱵᱟᱯᱟᱜ ᱚᱠᱟ ᱵᱚᱱ ᱢᱮᱛᱟᱜ ᱠᱟᱱᱟ, ᱥᱟᱶᱛᱮ ᱮᱢ ᱚᱰᱚᱠ ᱟᱨ ᱥᱟᱠᱟᱢ ᱚᱲᱮᱡ, ᱢᱤᱫ ᱛᱤᱨᱤ ᱯᱩᱨᱩᱥ ᱢᱩᱫᱽᱨᱮ ᱥᱟᱠᱟᱢ ᱚᱲᱮᱡ ᱪᱤᱠᱟᱹᱛᱮ ᱦᱩᱭᱩᱜᱼᱟ, ᱥᱟᱱᱟᱢᱟᱜ ᱠᱟᱛᱷᱟ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭ ᱡᱚᱝᱟ᱾ ᱢᱟ ᱮᱱᱫᱚ ᱥᱟᱱᱟᱢ ᱠᱚᱜᱮ ᱵᱷᱤᱰᱤᱭᱳ ᱫᱚ ᱢᱩᱪᱟᱹᱫ ᱦᱟᱹᱵᱤᱡ ᱧᱮᱞ ᱯᱩᱨᱟᱹᱣ ᱛᱟᱵᱚᱱ ᱯᱮ᱾ ᱵᱟᱯᱟᱜ, ᱵᱟᱯᱞᱟ ᱠᱷᱚᱱᱟᱜ ᱜᱮ ᱵᱟᱯᱟᱜ ᱟᱨ ᱵᱟᱯᱟᱜ ᱠᱷᱚᱱᱟᱜ ᱜᱮ ᱮᱢ ᱚᱰᱚᱠ ᱟᱨ ᱥᱟᱠᱟᱢ ᱚᱲᱮᱡ᱾ ᱵᱟᱯᱟᱜ ᱫᱚ ᱡᱩᱨᱤ ᱡᱚᱛᱟ ᱠᱤᱱ ᱵᱟᱝᱠᱤᱱ ᱜᱟᱯᱟᱱ ᱠᱟᱱ ᱠᱤᱱ ᱟᱯᱟᱱ ᱟᱹᱯᱤᱱ ᱡᱟᱱᱟᱢ ᱚᱲᱟᱜ ᱥᱮ ᱡᱟᱦᱟᱸ ᱠᱚᱨᱮ ᱠᱤᱱ ᱛᱟᱦᱮᱱᱟ, ᱚᱱᱟ ᱫᱚ ᱵᱟᱯᱟᱜ ᱵᱚ ᱢᱮᱛᱟᱜ ᱠᱟᱱᱟ᱾ ᱛᱤᱨᱤ ᱯᱩᱨᱩᱥ ᱢᱩᱫᱽᱨᱮ ᱵᱟᱯᱟᱜ ᱞᱮᱱᱠᱷᱟᱱ ᱵᱟᱱᱟᱨ ᱯᱟᱦᱴᱟ ᱨᱤᱱ ᱢᱟᱹᱡᱷᱤ ᱢᱟᱯᱟᱡᱤ, ᱟᱹᱛᱩ ᱦᱚᱲ ᱠᱚ ᱫᱩᱲᱩᱵ ᱢᱤᱫ ᱠᱟᱛᱮ ᱠᱟᱹᱭ ᱜᱩᱱᱟᱹ ᱥᱟᱞᱟ ᱜᱚᱴᱟ ᱠᱟᱛᱮ ᱵᱟᱯᱟᱜ ᱨᱮᱱᱟᱜ ᱜᱚᱴᱟ ᱞᱮᱱᱠᱷᱟᱱ ᱥᱟᱠᱟᱢ ᱚᱲᱮᱡ ᱛᱟᱞᱟ ᱛᱮᱠᱚ ᱠᱟᱹᱢᱤᱭᱟ᱾ ᱠᱟᱹᱭ ᱜᱩᱱᱟᱹ ᱥᱟᱞᱟ ᱜᱚᱴᱟ ᱠᱟᱛᱮ ᱮᱯᱮᱢ ᱪᱟᱯᱟᱞ ᱨᱩᱣᱟᱹᱲ ᱫᱚ ᱚᱱᱟ ᱞᱟᱦᱟ ᱨᱮᱜᱮ ᱦᱩᱭᱩᱜᱼᱟ᱾ ᱤᱱᱟᱹ ᱛᱟᱭᱚᱢ ᱮᱢ ᱚᱰᱚᱠ, ᱡᱩᱨᱤᱯᱟᱹᱨᱤ ᱠᱤᱱ ᱵᱟᱝᱠᱤᱱ ᱜᱟᱯᱟᱱ ᱨᱮ ᱮᱢ ᱚᱰᱚᱠ ᱨᱮᱭᱟᱜ ᱟᱹᱨᱤ ᱦᱚᱸ ᱢᱮᱱᱟᱜᱼᱟ᱾ ᱚᱱᱟ ᱫᱚ ᱚᱠᱚᱭ ᱵᱟᱭ ᱫᱚᱦᱚ ᱠᱟᱱᱟ ᱥᱮ ᱵᱟᱭ ᱛᱟᱦᱮᱱ ᱠᱟᱱᱟ ᱟᱨ ᱪᱮᱫ ᱦᱚᱸ ᱵᱟᱹᱲᱤᱡ ᱫᱚ ᱵᱟᱹᱱᱩᱜᱼᱟ, ᱚᱱᱠᱟᱱ ᱚᱠᱛᱚ ᱨᱮᱫᱚᱭ ᱮᱢ ᱚᱰᱚᱠᱮᱭᱟ᱾ ᱠᱟᱹᱭ ᱜᱩᱱᱟᱹ ᱥᱟᱞᱟ ᱜᱚᱴᱟ ᱠᱟᱛᱮ ᱮᱯᱮᱢ ᱪᱟᱯᱟᱞ ᱨᱩᱣᱟᱹᱲ ᱫᱚ ᱚᱱᱟ ᱞᱟᱦᱟ ᱨᱮᱜᱮ ᱦᱩᱭᱩᱜᱼᱟ᱾ ᱤᱱᱟᱹ ᱛᱟᱭᱚᱢ ᱱᱤᱛᱚᱜ ᱫᱚᱵᱚᱱ ᱵᱟᱰᱟᱭ ᱡᱚᱝᱟ ᱥᱟᱠᱟᱢ ᱚᱲᱮᱡ᱾ ᱛᱤᱨᱤ ᱯᱩᱨᱩᱥ ᱢᱩᱫᱽᱨᱮ ᱵᱟᱯᱟᱜ ᱞᱮᱱᱠᱷᱟᱱ ᱚᱠᱛᱚ ᱥᱮᱴᱮᱨ ᱞᱮᱱᱠᱷᱟᱱ ᱵᱟᱱᱟᱨ ᱯᱟᱦᱴᱟ ᱨᱤᱱ ᱢᱟᱹᱡᱷᱤ ᱢᱟᱯᱟᱡᱤ, ᱟᱹᱛᱩ ᱦᱚᱲ ᱠᱚᱫᱚ ᱫᱩᱲᱩᱵ ᱢᱤᱫ ᱠᱟᱛᱮ ᱠᱟᱹᱭ ᱜᱩᱱᱟᱹ ᱥᱟᱞᱟ ᱜᱚᱴᱟ ᱠᱟᱛᱮ ᱵᱟᱯᱟᱜ ᱨᱮᱱᱟᱜ ᱜᱮ ᱴᱷᱟᱲᱚ ᱜᱚᱴᱟ ᱞᱮᱱᱠᱷᱟᱱ ᱚᱱᱟ ᱠᱟᱹᱢᱤ ᱫᱚ ᱥᱟᱠᱟᱢ ᱚᱲᱮᱡ ᱛᱟᱞᱟ ᱛᱮᱠᱚ ᱠᱟᱹᱢᱤᱭᱟ᱾ ᱱᱮᱰᱟ ᱫᱤᱱ ᱨᱮ ᱛᱤᱨᱤ ᱯᱩᱨᱩᱥ ᱟᱹᱛᱩ ᱢᱟᱹᱡᱷᱤ ᱢᱟᱯᱟᱡᱤ ᱥᱟᱶᱛᱮ ᱟᱹᱛᱩ ᱦᱚᱲ ᱠᱚᱫᱚ ᱵᱟᱹᱴᱤ ᱴᱚᱴᱷᱟ ᱠᱚ ᱪᱟᱞᱟᱜᱼᱟ᱾ ᱡᱚᱲ ᱥᱤᱨᱟᱹ ᱥᱟᱨᱡᱚᱢ ᱥᱟᱠᱟᱢ ᱯᱮᱭᱟ ᱠᱚ ᱵᱟᱪᱷᱟᱣᱟ ᱟᱨ ᱵᱟᱹᱦᱩ ᱡᱟᱶᱟᱭ ᱟᱦᱟᱨ ᱠᱷᱚᱱ ᱛᱩᱯᱩ ᱠᱟᱛᱮ ᱞᱚᱴᱟ ᱛᱮ ᱫᱟᱜ ᱠᱤᱱ ᱟᱹᱜᱩ ᱛᱚᱨᱟᱭᱟ ᱟᱨ ᱚᱱᱟ ᱥᱟᱨᱡᱚᱢ ᱥᱟᱠᱟᱢ ᱦᱟᱹᱨᱩᱵ ᱛᱮ ᱞᱚᱴᱟ ᱫᱟᱜ ᱨᱮᱠᱤᱱ ᱫᱚᱦᱚᱭᱟ᱾ ᱟᱫᱚ ᱥᱟᱢᱟᱝ ᱯᱟᱪᱷᱮ ᱠᱤᱱ ᱛᱤᱸᱜᱩᱱᱟ᱾ ᱩᱱ ᱚᱠᱛᱚ ᱢᱚᱬᱮ ᱢᱟᱯᱟᱡᱤ ᱠᱚ ᱨᱚᱲ ᱵᱟᱠᱷᱮᱬᱟ, "ᱮᱱᱟᱝ ᱫᱚ ᱱᱚᱣᱟ ᱞᱚᱴᱟ ᱫᱟᱜ ᱫᱷᱚᱨᱚᱢ ᱥᱟᱹᱠᱷᱤ ᱠᱟᱛᱮ ᱯᱷᱟᱨᱪᱟ ᱵᱤᱱ ᱨᱚᱲ ᱞᱮᱫᱟ᱾ ᱱᱤᱛᱚᱜ ᱫᱚ ᱵᱤᱱ ᱵᱚᱰᱮ ᱦᱚᱪᱚ ᱠᱮᱫᱟ᱾ ᱱᱚᱣᱟ ᱨᱮᱭᱟᱜ ᱫᱟᱭ ᱫᱳᱥ ᱨᱮᱫᱚ ᱟᱞᱮ ᱫᱚ ᱟᱞᱚᱵᱤᱱ ᱡᱚᱲᱟᱣ ᱞᱮᱭᱟ᱾" ᱟᱫᱚ ᱠᱚᱲᱟ ᱫᱚ ᱠᱩᱲᱤᱭᱟᱜ ᱛᱤ ᱠᱷᱚᱱᱟᱜ ᱢᱮᱬᱦᱮᱫ ᱥᱟᱠᱚᱢ ᱮ ᱛᱩᱫ ᱮᱭᱟ᱾ ᱚᱱᱟ ᱛᱟᱭᱚᱢ ᱢᱤᱫᱴᱟᱝ ᱡᱟᱸᱜᱟ ᱛᱮ ᱛᱤᱸᱜᱩ ᱠᱟᱛᱮ ᱵᱟᱱᱟ ᱦᱚᱲ ᱞᱮᱸᱜᱟ ᱛᱤ ᱛᱮ ᱥᱟᱠᱟᱢ ᱦᱟᱞᱟᱝ ᱥᱟᱵ ᱠᱟᱛᱮ ᱥᱤᱨ ᱥᱤᱨ ᱛᱮ ᱥᱚᱡᱷᱮ ᱠᱤᱱ ᱚᱨ ᱪᱤᱨᱟᱹᱭᱟ ᱟᱨ ᱪᱷᱤ ᱛᱷᱩ ᱜᱤᱰᱤ ᱠᱟᱛᱮ ᱞᱮᱸᱜᱟ ᱡᱟᱸᱜᱟ ᱛᱮ ᱞᱚᱴᱟ ᱫᱟᱜ ᱠᱚᱞᱥᱟ ᱜᱤᱰᱤ ᱠᱟᱛᱮ ᱟᱯᱟᱱ ᱟᱹᱯᱤᱱ ᱢᱤᱫ ᱢᱚᱦᱰᱟ ᱠᱤᱱ ᱪᱟᱞᱟᱜᱼᱟ᱾ ᱱᱤᱭᱟᱹ ᱠᱷᱟᱱ ᱜᱮ ᱥᱟᱠᱟᱢ ᱚᱲᱮᱡ ᱛᱟᱞᱟᱛᱮ ᱵᱟᱯᱟᱜ ᱨᱮᱭᱟᱜ ᱠᱟᱹᱢᱤ ᱫᱚ ᱪᱷᱤᱸᱰᱟᱹᱣᱚᱜᱼᱟ᱾ ᱟᱥᱟᱭᱟᱹᱧ ᱱᱚᱣᱟ ᱵᱷᱤᱰᱤᱭᱳ ᱧᱮᱞ ᱠᱟᱛᱮ ᱵᱟᱯᱟᱜ, ᱮᱢ ᱚᱰᱚᱠ ᱟᱨ ᱥᱟᱠᱟᱢ ᱚᱲᱮᱡ ᱪᱮᱫ ᱞᱮᱠᱟ ᱠᱟᱛᱮ ᱦᱩᱭᱩᱜᱼᱟ, ᱚᱱᱟ ᱤᱫᱤ ᱠᱟᱛᱮ ᱫᱚᱵᱚᱱ ᱵᱟᱰᱟᱭ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾